ᱱᱮᱛᱟᱨ ᱫᱚ ᱠᱚᱲᱟ ᱠᱩᱲᱤ ᱟᱞᱚᱯᱮ ᱯᱟᱸᱡᱟ ᱵᱟᱲᱟ ᱠᱚᱣᱟ, ᱩᱛᱤ ᱥᱩᱛᱤ ᱵᱟᱪᱷᱟᱣ ᱠᱟᱱᱟ ᱠᱚ ᱦᱮᱨᱮᱞ᱾ ᱚᱱᱟ ᱛᱮᱜᱮ ᱛᱚ ᱱᱚᱣᱟ ᱫᱤᱥᱚᱢ ᱨᱮ ᱧᱩᱨᱩᱜ ᱠᱟᱱᱟ ᱞᱟᱹᱴᱩ ᱞᱟᱹᱴᱩ ᱟᱨᱮᱞ᱾ ᱥᱤᱨᱯᱷᱟᱹ ᱥᱚᱲᱮ ᱡᱚᱢ ᱫᱚ ᱵᱚᱭᱦᱟ ᱧᱟᱢᱚᱜᱼᱟ ᱢᱤᱢᱤᱫ ᱠᱩᱴᱤ᱾ ᱥᱤᱨᱯᱷᱟᱹ ᱥᱚᱲᱮ ᱡᱚᱢ ᱫᱚ ᱵᱚᱭᱦᱟ ᱧᱟᱢᱚᱜ ᱠᱟᱱᱟ ᱠᱟᱹᱴᱤᱡ ᱠᱟᱹᱴᱤᱡ᱾ ᱦᱳᱭ᱾ ᱟᱨ ᱱᱚᱣᱟ ᱡᱚᱦᱚᱜ ᱫᱚ ᱯᱮᱨᱮᱡ ᱦᱚᱲᱢᱚ ᱵᱟᱹᱦᱩ ᱠᱩᱲᱤ ᱦᱚᱸ ᱦᱤᱡᱩᱜ ᱟᱠᱚ ᱞᱟᱹᱴᱤᱡ ᱞᱟᱹᱴᱤᱡ᱾ ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱤᱠᱷᱟᱹᱱ ᱱᱚᱝᱠᱟ ᱡᱚᱦᱚᱜ ᱜᱮ ᱱᱟᱦᱟᱜ ᱠᱚᱲᱟ ᱫᱚ ᱨᱟᱺᱰᱤ ᱵᱩᱰᱷᱤ ᱠᱟᱸᱛ ᱠᱚᱦᱚᱸ ᱠᱚ ᱦᱩᱴᱤᱡ᱾ ᱦᱳᱭ, ᱪᱮᱠᱟ ᱦᱩᱴᱤᱡ ᱟᱠᱚ ᱟᱫᱚ? ᱮᱭᱟ, ᱵᱩᱞ ᱠᱚᱜ ᱫᱚᱠᱚ᱾ ᱱᱚᱝᱠᱟ ᱠᱷᱟᱱ ᱵᱟᱢ ᱦᱩᱴᱤᱡᱟ᱾ ᱦᱩᱴᱤᱡᱟᱢ ᱞᱟᱹᱭᱟᱢ ᱠᱟᱱᱟ᱾ ᱢᱟᱱᱮ ᱢᱤᱫ ᱠᱩᱴᱤ ᱤᱭᱟᱹ ᱠᱷᱟᱹᱛᱤᱨ ᱟᱨ ᱛᱮ᱾ ᱵᱟᱠᱷᱟᱱ᱾ ᱟᱪᱪᱷᱟ᱾ ᱦᱩᱴᱤᱡ ᱩᱛᱟᱹᱨᱟᱢ᱾ ᱩᱱᱤ ᱢᱮᱱᱟ, ᱛᱟᱲᱟᱢ ᱛᱮ ᱡᱩᱫᱤᱢ ᱪᱟᱞᱟᱜ ᱠᱷᱟᱱ ᱢᱤᱢᱤᱫ ᱫᱤᱱ ᱥᱩᱱᱩᱢᱩᱡ ᱦᱚᱸᱠᱚ ᱜᱮᱫ ᱜᱮᱨ᱾ ᱜᱮᱫ ᱜᱮᱨᱟ᱾ ᱛᱟᱲᱟᱢ ᱛᱮ ᱡᱩᱫᱤᱢ ᱪᱟᱞᱟᱜ ᱠᱷᱟᱱ ᱢᱤᱢᱤᱫ ᱫᱤᱱ ᱥᱩᱱᱩᱢᱩᱡ ᱦᱚᱸᱠᱚ ᱜᱮᱫ ᱜᱮᱨ᱾ ᱟᱨ ᱪᱷᱟᱹᱰᱩᱭ ᱠᱩᱲᱤ ᱵᱟᱹᱦᱩᱢ ᱟᱹᱜᱩ ᱞᱮᱠᱷᱟᱱ ᱚᱲᱟᱜ ᱨᱮ ᱟᱭᱳ ᱵᱟᱵᱟ ᱦᱚᱸᱠᱚ ᱮᱜᱮᱨ᱾ ᱵᱟᱹᱠᱤ ᱪᱷᱟᱹᱰᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱫᱟᱠᱟᱭ ᱵᱟᱠᱷᱟᱱ᱾ ᱪᱷᱟᱹᱰᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱤᱠᱷᱟᱹᱱ ᱵᱟᱡᱟᱨ ᱱᱟᱞᱦᱟ ᱛᱟᱱᱟᱜ ᱮᱢ ᱵᱷᱮᱡᱟ ᱟᱠᱟᱫᱮ ᱠᱷᱟᱱ, ᱦᱮᱸ᱾ ᱮᱴᱟᱜ ᱠᱩᱲᱤ ᱠᱷᱚᱱ ᱫᱚ ᱡᱟᱹᱥᱛᱤ ᱟᱨᱦᱚᱸᱭ ᱴᱟᱠᱟᱭ᱾ ᱦᱮᱸ, ᱪᱮᱫ ᱞᱮᱠᱟ ᱨᱮ ᱟᱫᱚᱭ ᱴᱟᱠᱟᱭᱟ? ᱮᱭᱟ, ᱩᱱᱤ ᱫᱚ ᱴᱷᱤᱠᱟᱹᱫᱟᱨ ᱠᱚ ᱥᱟᱞᱟᱜ, ᱡᱚᱛᱚ ᱴᱷᱤᱠᱟᱹᱫᱟᱨ ᱥᱟᱞᱟᱜ ᱮ ᱪᱤᱱᱦᱟᱹᱯ ᱠᱚᱜ ᱫᱚ᱾ ᱥᱤᱱᱤᱭᱚᱨ ᱵᱟᱞᱟ ᱩᱱᱤ ᱫᱚ ᱠᱟᱱᱟᱭ᱾ ᱰᱷᱮᱨ ᱜᱮ ᱧᱟᱢᱟᱭ᱾ ᱢᱟᱱᱮ ᱜᱚᱨᱟ, ᱩᱱᱠᱩ ᱞᱮᱵᱚᱨ ᱧᱟᱢ ᱛᱮ ᱨᱮᱦᱚᱸᱭ ᱰᱷᱮᱨ ᱫᱚᱨᱢᱟ᱾ ᱠᱚᱢᱤᱥᱚᱱ ᱮ ᱧᱟᱢᱟ᱾ ᱟᱨᱦᱚᱸ ᱚᱱᱟ ᱩᱴᱤ ᱧᱟᱢᱟᱭ᱾ ᱚᱱᱮ ᱢᱮᱱᱟ, ᱵᱟᱡᱟᱨ ᱠᱟᱹᱢᱤ ᱠᱩᱲᱤ ᱜᱮ ᱱᱮᱛᱟᱨ ᱯᱷᱳᱱ ᱛᱮᱫᱚ ᱠᱚ ᱵᱤᱡᱤᱜ ᱠᱟᱱ᱾ ᱦᱮᱸ᱾ ᱟᱨ ᱯᱷᱳᱱ ᱟᱛᱮᱱ ᱟᱛᱮᱱ ᱛᱮ ᱱᱮᱛᱟᱨ ᱠᱩᱲᱤ ᱦᱚᱴᱚᱜ ᱠᱚᱠᱚ ᱠᱚᱨᱮ ᱪᱟᱵᱟᱜ ᱠᱟᱱ᱾ ᱟᱪᱪᱷᱟ᱾ ᱚᱱᱮ ᱢᱮᱱᱟ, ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱥᱟᱹᱨᱤ ᱜᱮ ᱫᱚᱭᱟ᱾ ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱟᱨ ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚᱱ ᱫᱚ ᱢᱟᱱᱟ᱾ ᱪᱮᱫ ᱞᱮᱠᱟᱨᱮ ᱢᱟᱱᱟ? ᱠᱚᱲᱟ ᱫᱚ ᱵᱟᱠᱚ ᱵᱚᱞᱚ ᱦᱚᱪᱚᱣᱟᱭᱟ᱾ ᱰᱟᱠᱛᱚᱨ ᱠᱷᱟᱱᱟ ᱨᱮ? ᱮᱭᱟ, ᱤᱧ ᱵᱟᱠᱷᱟᱨᱤᱡ ᱵᱟᱹᱦᱩ ᱜᱮ ᱱᱟᱦᱟᱜ ᱤᱧ ᱤᱫᱤ ᱟᱠᱟᱫᱮᱭᱟ᱾ ᱯᱨᱚᱛᱷᱚᱢ ᱜᱤᱫᱽᱨᱟᱹᱭ ᱦᱩᱭᱩᱜ ᱠᱟᱱᱟ᱾ ᱦᱳᱭ᱾ ᱯᱨᱚᱛᱷᱚᱢ ᱜᱤᱫᱽᱨᱟᱹ ᱡᱚᱦᱚᱜ ᱢᱟ ᱟᱯᱱᱟᱨ ᱢᱟ ᱥᱟᱞᱟᱥ ᱛᱚ ᱠᱷᱩᱵ ᱨᱟᱹᱥᱠᱟᱹ ᱵᱩᱡᱷᱟᱹᱜ ᱫᱚ᱾ ᱟᱹᱰᱤ ᱨᱟᱹᱥᱠᱟᱹ᱾ ᱯᱨᱚᱛᱷᱚᱢ ᱜᱤᱫᱽᱨᱟᱹ ᱟᱯᱟᱛᱚᱜ ᱫᱚ ᱛᱟᱞᱟᱝ ᱠᱷᱩᱵ ᱨᱟᱹᱥᱠᱟᱹ᱾ ᱱᱟᱣᱟ ᱱᱟᱣᱟ ᱢᱟ ᱚᱸᱰᱟ ᱠᱷᱩᱵ ᱡᱳᱨᱮᱢ ᱧᱟᱢᱟ᱾ ᱚᱸᱰᱟ ᱫᱚ ᱱᱟᱦᱟᱜ ᱜᱤᱫᱽᱨᱟᱹ ᱫᱚᱭ ᱡᱚᱢᱮᱫ ᱛᱮ ᱟᱯᱱᱟᱨᱮᱢ ᱢᱚᱪᱲᱟᱣ ᱠᱟᱜ ᱠᱟᱱᱟ᱾ ᱚᱱᱟ ᱞᱟᱹᱭᱟᱢ ᱠᱟᱹᱱᱟᱹᱧ, ᱯᱨᱚᱛᱷᱚᱢ ᱜᱤᱫᱽᱨᱟᱹ ᱟᱯᱟᱛᱚᱜ ᱞᱟᱹᱭᱟᱢ ᱠᱟᱹᱱᱟᱹᱧ, ᱦᱮᱸ? ᱤᱫᱤ ᱠᱮᱫᱮᱭᱟᱞᱮ ᱢᱮᱰᱤᱠᱮᱞ᱾ ᱦᱳᱭ᱾ ᱟᱫᱚ ᱤᱧ ᱫᱚᱧ ᱠᱩᱥᱤᱜ ᱠᱟᱱᱟ, ᱜᱤᱫᱽᱨᱟᱹ ᱱᱟᱦᱟᱜ ᱵᱟᱵᱟ ᱦᱤᱧᱟ ᱢᱮᱱᱮᱜ᱾ ᱦᱮᱸ᱾ ᱱᱤᱛᱚᱜ ᱫᱚᱧ ᱜᱤᱫᱽᱨᱟᱹ ᱟᱯᱟᱛᱮᱱᱟ ᱚᱱᱠᱟᱭ᱾ ᱟᱪᱪᱷᱟ᱾ ᱦᱚᱸ, ᱵᱟᱢ ᱜᱤᱫᱽᱨᱟᱹ ᱟᱯᱟᱛᱚᱜ ᱛᱮᱦᱚᱸ ᱭᱟ ᱡᱚᱛᱚ ᱠᱚ ᱢᱮᱛᱟᱢᱟ, "ᱢᱟᱹᱡᱷᱤ ᱵᱟᱹᱵᱩ, ᱢᱟᱹᱡᱷᱤ ᱵᱟᱹᱵᱩ", ᱚᱱᱠᱟᱢ ᱱᱟᱦᱟᱜ ᱢᱟᱹᱡᱷᱤ ᱢᱟ ᱵᱟᱠᱚ ᱢᱮᱱ ᱩᱛᱟᱹᱨᱟ᱾ ᱟᱪᱪᱷᱟ, ᱟᱪᱪᱷᱟ᱾ ᱮᱱᱠᱷᱟᱱ ᱚᱱᱛᱮ ᱦᱚᱸᱢ ᱟᱹᱲᱤᱥᱚᱜᱼᱟ᱾ ᱟᱹᱲᱤᱥᱚᱜ᱾ ᱛᱟᱭᱚᱢ ᱞᱟᱹᱭᱟᱢ ᱠᱟᱹᱱᱟᱹᱧ, ᱢᱮᱱᱮᱫ, ᱦᱟᱯᱮ ᱤᱧᱤᱡ ᱜᱤᱫᱽᱨᱟᱹ ᱫᱚᱧ ᱧᱮᱞᱮ ᱜᱮᱭᱟ, ᱢᱮᱱᱮᱫ᱾ ᱦᱮᱸ᱾ ᱠᱩᱲᱤ ᱜᱤᱫᱽᱨᱟᱹ ᱠᱟᱱᱟᱭ ᱪᱮ ᱠᱚᱲᱟ ᱜᱤᱫᱽᱨᱟᱹ ᱠᱟᱱᱟᱭ, ᱡᱚᱞᱢᱚ ᱛᱚᱨᱟ ᱵᱟᱭ ᱧᱮᱞ ᱥᱟᱱᱟᱢ ᱛᱮ᱾ ᱧᱮᱞ ᱥᱟᱱᱟᱢ ᱜᱮᱭᱟ᱾ ᱮᱱᱠᱷᱟᱱᱤᱧ ᱵᱚᱞᱚ ᱜᱚᱫ ᱟᱠᱟᱱᱟ ᱤᱧ ᱦᱚᱸ ᱟᱛᱨᱟ᱾ ᱦᱮᱸ᱾ ᱤᱱᱟᱹᱜ ᱠᱷᱟᱱ ᱜᱮ ᱠᱚ ᱰᱷᱟᱠᱟ ᱛᱩᱫ ᱠᱤᱫᱤᱧ ᱫᱮᱭᱟ᱾ ᱪᱮᱫ ᱠᱚ ᱢᱮᱱᱮᱫ? ᱯᱩᱸᱰ ᱫᱚᱛᱚ ᱠᱚ ᱠᱩᱲᱤ᱾ ᱦᱳᱭ, ᱪᱮᱫ ᱠᱚ ᱢᱮᱱᱮᱫ? ᱥᱚᱸᱜᱮ ᱠᱚ ᱰᱷᱟᱠᱟ ᱛᱩᱫ ᱠᱤᱫᱤᱧᱟ᱾ ᱢᱮᱱᱟ ᱠᱚ, "ᱠᱚᱲᱟ ᱫᱚ ᱵᱟᱝᱟ ᱱᱚᱰᱮ ᱫᱚ᱾ ᱠᱚᱲᱟ ᱫᱚ ᱵᱟᱝᱟ᱾" ᱟᱫᱚ ᱱᱳ ᱮᱱᱴᱨᱤ᱾ ᱤᱧ ᱵᱟᱹᱦᱩ ᱠᱟᱱ ᱫᱚᱭ᱾ ᱟᱢ ᱵᱟᱹᱦᱩ ᱛᱟᱭ, ᱡᱟᱦᱟᱸᱭ ᱵᱟᱹᱦᱩ ᱛᱟᱭ, ᱚᱰᱚᱠᱚᱜ ᱢᱮ, ᱚᱱᱠᱟᱧ ᱠᱟᱱᱟ ᱠᱚ᱾ ᱚᱱᱠᱟ ᱠᱚ ᱢᱮᱛᱟᱫ ᱢᱮ᱾ ᱚᱰᱚᱠ ᱩᱛᱟᱹᱨ ᱮᱱᱟᱹᱧ ᱛᱟᱭᱚᱢ᱾ ᱟᱪᱪᱷᱟ᱾ ᱚᱱᱮ ᱢᱮᱱᱟ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱟᱠᱷᱟᱱ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱺᱰᱤᱜ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱦᱮᱸ, ᱦᱮᱨᱮᱞ ᱫᱚ ᱟᱫᱚᱭ ᱪᱤᱠᱟᱹᱭᱟ? ᱭᱟ, ᱵᱩᱥᱩᱵ ᱚᱲᱟᱜ ᱠᱷᱟᱱ ᱚᱠᱚᱭ ᱫᱟᱞᱚᱵᱟᱭ? ᱵᱩᱥᱩᱵ ᱚᱲᱟᱜ ᱫᱟᱞᱚᱵ ᱮ ᱢᱩᱥᱠᱤᱞᱚᱜᱼᱟ᱾ ᱢᱟᱱᱮ ᱠᱚᱲᱟ ᱢᱟ ᱫᱚᱨᱠᱟᱨ ᱜᱮᱭᱟ᱾ ᱫᱚᱨᱠᱟᱨ ᱜᱮᱭᱟ᱾ ᱟᱪᱪᱷᱟ, ᱠᱩᱲᱤ ᱞᱟᱝ ᱥᱮᱨᱮᱧ ᱧᱚᱜ ᱟᱹᱠᱤᱱᱟ᱾ ᱟᱹᱛᱩ ᱫᱤᱥᱚᱢ ᱵᱟᱡᱟᱨ ᱨᱮᱱ ᱦᱚᱲ ᱡᱚᱛᱚ ᱠᱚ ᱟᱡᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ᱾ ᱟᱹᱛᱩ ᱫᱤᱥᱚᱢ ᱵᱟᱡᱟᱨ ᱨᱮᱱ ᱦᱚᱲ ᱡᱚᱛᱚ ᱠᱚ ᱟᱡᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ᱾ ᱱᱟᱦᱟᱜ ᱱᱮᱛᱟᱨ ᱚᱞᱚᱜ ᱠᱩᱲᱤ ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱥᱮᱵᱮᱨᱮ, ᱥᱮᱵᱮᱨᱮ, ᱥᱮᱵᱮᱨ! ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱱᱟᱦᱟᱜ ᱱᱮᱛᱟᱨ ᱚᱞᱚᱜ ᱠᱩᱲᱤ ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱱᱟᱦᱟᱜ ᱱᱮᱛᱟᱨ ᱚᱞᱚᱜ ᱠᱩᱲᱤ ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱛᱤᱠᱤ ᱵᱟᱝ ᱦᱩᱭᱩᱜ ᱠᱟᱱᱟ, ᱪᱟᱣᱞᱮ ᱱᱮᱛᱟᱨ ᱧᱟᱢᱚᱜ ᱠᱟᱱ, ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱦᱮᱰᱮᱡ ᱛᱤᱠᱤ ᱵᱟᱝ ᱦᱩᱭᱩᱜ ᱠᱟᱱᱟ, ᱪᱟᱣᱞᱮ ᱱᱮᱛᱟᱨ ᱧᱟᱢᱚᱜ ᱠᱟᱱ, ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ, ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱵᱩᱨᱥᱤ ᱵᱤᱞᱤ ᱦᱩᱸᱰᱟᱹ ᱡᱤᱞ ᱵᱟᱭ ᱡᱚᱢ ᱨᱮᱦᱚᱸ ᱥᱮᱛᱟ᱾ ᱵᱩᱨᱥᱤ ᱵᱤᱞᱤ ᱦᱩᱸᱰᱟᱹ ᱡᱤᱞ ᱵᱟᱭ ᱡᱚᱢ ᱨᱮᱦᱚᱸ ᱥᱮᱛᱟ, ᱟᱢ ᱥᱩᱨ ᱨᱮ ᱦᱤᱡᱩᱜ ᱠᱷᱟᱱ ᱢᱮᱛᱟᱭ ᱜᱮᱭᱟᱢ ᱦᱟᱹᱲᱤ᱾ ᱦᱟᱹᱲᱤ? ᱵᱮᱥ ᱵᱷᱤᱛ ᱯᱤᱸᱰᱟᱹ ᱛᱟᱦᱮᱱ ᱨᱮᱦᱚᱸ ᱥᱮᱛᱟ, ᱡᱟᱸᱜᱟ ᱛᱩᱞ ᱟᱛᱮ ᱠᱚ ᱡᱟᱹᱲᱤ᱾ ᱟᱪᱪᱷᱟ, ᱥᱮᱛᱟ ᱫᱚ ᱪᱮᱫ ᱠᱷᱟᱹᱛᱤᱨ ᱚᱱᱟ ᱡᱟᱸᱜᱟ ᱛᱩᱞ ᱚᱱᱟ ᱰᱷᱤᱝᱠᱩᱲ ᱥᱤᱥᱴᱮᱢ ᱫᱚ ᱛᱟᱠᱚ ᱢᱮᱱᱟᱜᱼᱟ? ᱥᱮᱛᱟ? ᱦᱮᱸ, ᱦᱳᱭ᱾ ᱚᱱᱟ ᱫᱚ ᱢᱤᱫᱴᱟᱝ ᱱᱮᱛᱟᱭ ᱵᱮᱱᱟᱣ ᱦᱚᱴᱚᱣᱟᱫ ᱠᱚ ᱛᱟᱦᱮᱸᱫ᱾ ᱟᱪᱪᱷᱟ, ᱢᱟᱲᱟᱝ ᱠᱷᱚᱱ ᱜᱮ ᱚᱱᱟ ᱨᱟᱭ ᱫᱚ ᱛᱟᱠᱚ ᱛᱟᱦᱮᱸ ᱠᱟᱱᱟ ᱪᱮ ᱱᱮᱛᱟᱨ ᱱᱚᱣᱟ ᱫᱚ ᱱᱟᱣᱟ ᱢᱚᱰᱮᱞ? ᱢᱟᱲᱟᱝ ᱫᱚ ᱚᱱᱟ ᱨᱟᱭ ᱠᱚᱫᱚ ᱵᱟᱝ ᱛᱟᱦᱮᱸ ᱠᱟᱱᱟ᱾ ᱢᱟᱲᱟᱝ ᱫᱚ ᱴᱷᱤᱠ ᱜᱮ ᱛᱟᱦᱮᱸ ᱠᱟᱱᱟ᱾ ᱴᱷᱤᱠ ᱜᱮ᱾ ᱤᱧ ᱛᱟᱞᱟᱝ ᱱᱚᱣᱟ ᱪᱮᱫ ᱞᱮᱠᱟᱨᱤᱧ ᱪᱮᱫ ᱠᱮᱜᱼᱟ ᱚᱱᱟ ᱨᱟᱭ ᱠᱚ? ᱦᱮᱸ᱾ ᱤᱧ ᱫᱚ ᱛᱟᱞᱟᱝ ᱥᱮᱛᱟ ᱥᱟᱞᱟᱜ ᱤᱧ ᱵᱟᱯᱞᱟ ᱞᱮᱱᱟ᱾ ᱟᱢ? ᱦᱮᱸ᱾ ᱯᱩᱨᱟᱹ ᱫᱚᱝ ᱮᱱᱮᱡ ᱠᱚ ᱦᱩᱭ ᱞᱮᱱᱟ? ᱡᱚᱛᱚᱣᱟᱜ᱾ ᱤᱛᱩᱫ ᱥᱤᱸᱫᱩᱨ ᱠᱚ? ᱦᱚᱸ᱾ ᱚᱦᱚ᱾ ᱟᱪᱪᱷᱟ, ᱦᱮᱸᱭᱟ᱾ ᱦᱮᱸ᱾ ᱡᱮᱛᱮ ᱵᱮᱲᱮ ᱟᱹᱵᱤᱱ ᱩᱱᱤ ᱥᱮᱛᱟ ᱥᱟᱞᱟᱜ ᱠᱚ ᱵᱟᱯᱞᱟ ᱠᱮᱫ ᱵᱤᱱᱟ᱾ ᱦᱳᱭ᱾ ᱟᱪᱪᱷᱟ, ᱩᱱᱤ ᱥᱮᱛᱟ ᱥᱟᱞᱟᱜ ᱫᱚᱠᱚ ᱜᱟᱹᱴ ᱢᱤᱫ ᱞᱮᱫ ᱵᱤᱱᱟ ᱪᱮ ᱵᱟᱝᱟ? ᱩᱱᱤ ᱥᱟᱞᱟᱜ ᱪᱟ ᱠᱚ ᱜᱟᱹᱴ ᱢᱤᱫ ᱭᱟ, ᱞᱮᱫᱟ᱾ ᱫᱚᱝ ᱮᱱᱮᱡ ᱡᱚᱦᱚᱜ ᱯᱨᱚᱛᱷᱚᱢ ᱱᱟᱣᱟ ᱵᱟᱹᱦᱩ ᱡᱟᱶᱟᱭ ᱫᱚ ᱯᱮ ᱢᱟᱰᱮᱨ ᱠᱚ ᱟᱹᱪᱩᱨ ᱠᱚᱫᱚ᱾ ᱟᱫᱚ ᱩᱱᱤ ᱢᱟ ᱞᱩᱜᱽᱲᱤ ᱢᱟ ᱵᱟᱹᱱᱩᱜ ᱫᱚ᱾ ᱟᱹᱰᱤ ᱢᱩᱥᱠᱤᱞ᱾ ᱦᱮᱸ᱾ ᱮᱱᱠᱷᱟᱱ ᱛᱚᱵᱮ ᱡᱟᱦᱟᱸ ᱛᱤᱱᱟᱹᱜ ᱫᱚᱝ ᱮᱱᱮᱡ ᱦᱚᱲ ᱫᱚ ᱟᱢ ᱵᱟᱹᱦᱩ ᱜᱮᱠᱚ ᱠᱚᱭᱚᱜ ᱟᱠᱟᱫᱮᱭᱟ᱾ ᱱᱟᱣᱟ ᱵᱟᱹᱦᱩ ᱫᱚᱠᱚ ᱠᱚᱭᱚᱜ ᱠᱚᱜᱮᱭᱟ, ᱡᱟᱦᱟᱸ ᱠᱷᱚᱱ ᱜᱮ ᱟᱹᱜᱩᱭᱮᱢ ᱥᱮ᱾ ᱵᱩᱰᱷᱤ ᱵᱩᱰᱷᱤ ᱮᱢ ᱟᱹᱜᱩᱭ ᱨᱮᱦᱚᱸ ᱱᱟᱣᱟ ᱵᱟᱹᱦᱩ ᱫᱚᱠᱚ ᱠᱚᱭᱚᱜ ᱜᱮᱭᱟ᱾ ᱟᱪᱪᱷᱟ, ᱵᱟᱭ ᱠᱟᱸᱭ ᱠᱩᱭ ᱵᱟᱲᱟ ᱞᱮᱱᱟ ᱪᱟ? ᱵᱟᱝᱟ᱾ ᱤᱧ ᱫᱩᱧ ᱢᱮᱱᱟ ᱯᱟᱪᱷᱮ ᱱᱟᱣᱟ ᱱᱟᱣᱟ ᱫᱚ ᱥᱚᱠᱛᱚ ᱪᱟ ᱵᱷᱩᱜᱟᱜ ᱢᱮᱭᱟ᱾ ᱵᱟᱝᱟ᱾ ᱵᱟᱭ ᱵᱷᱩᱜ ᱵᱟᱲᱟ? ᱵᱟᱭ ᱠᱟᱸᱭ ᱠᱩᱭ ᱵᱟᱲᱟ ᱞᱮᱱᱟ᱾ ᱦᱚᱸ᱾ ᱫᱚᱝ ᱮᱱᱮᱡ ᱠᱚ ᱡᱚᱛᱚᱣᱟᱜ ᱜᱮ ᱦᱩᱭ ᱞᱮᱱ ᱛᱟᱦᱮᱸᱫ᱾ ᱛᱟᱭᱚᱢ ᱩᱱᱤ ᱫᱚ ᱞᱟᱹᱭᱟᱢ ᱠᱟᱹᱱᱟᱹᱧ, ᱢᱟᱹᱱᱢᱤ, ᱟᱵᱚ ᱢᱟᱹᱱᱢᱤ ᱥᱟᱞᱟᱜ ᱟᱹᱰᱤ ᱛᱮᱫ ᱥᱩᱞᱩᱠ ᱢᱩᱞᱩᱠ ᱛᱟᱭ ᱛᱟᱦᱮᱸ ᱠᱟᱱᱟ᱾ ᱟᱪᱪᱷᱟ᱾ ᱩᱱᱤ ᱱᱮᱛᱟ᱾ ᱪᱮᱫ ᱞᱮᱠᱟᱨᱮ? ᱩᱱᱤ ᱫᱚ ᱥᱮᱸᱫᱽᱨᱟ ᱠᱚᱭ ᱪᱟᱞᱟᱜᱼᱟ᱾ ᱚᱠᱚᱭ? ᱩᱱᱤ ᱱᱟᱦᱟᱜ᱾ ᱩᱱᱤ ᱵᱟᱹᱦᱩᱢ ᱟᱹᱜᱩ ᱞᱮᱫᱮ? ᱵᱟᱝᱟ, ᱩᱱᱤ ᱫᱚ ᱵᱟᱝᱟ, ᱢᱤᱫᱴᱟᱝ ᱱᱮᱛᱟ ᱱᱟᱦᱟᱜ᱾ ᱚᱦᱚ, ᱟᱠᱚ ᱵᱷᱤᱛᱨᱤ ᱨᱤᱱᱤᱡ ᱱᱟᱦᱟᱜ᱾ ᱟᱠᱚ ᱵᱷᱤᱛᱨᱤ ᱨᱤᱱᱤᱡ᱾ ᱤᱧ ᱵᱟᱹᱦᱩ ᱫᱚ ᱱᱚᱣᱟ ᱫᱚ ᱞᱟᱹᱭ ᱜᱮ ᱞᱟᱹᱭᱟᱹᱧ ᱠᱟᱱᱟᱭ᱾ ᱚᱦᱚ, ᱞᱟᱹᱭᱟᱢ ᱠᱟᱱᱟ᱾ ᱟᱨᱦᱚᱸ ᱢᱤᱫᱴᱟᱝ ᱱᱮᱛᱟᱭ ᱛᱟᱦᱮᱸ ᱠᱟᱱᱟ᱾ ᱟᱪᱪᱷᱟ᱾ ᱩᱱᱤ ᱱᱮᱛᱟᱣᱟᱜ ᱧᱩᱛᱩᱢ ᱫᱚ ᱦᱩᱭᱩᱜ ᱠᱟᱱᱟ ᱵᱷᱟᱜᱚ ᱵᱟᱹᱵᱩ᱾ ᱵᱷᱟᱜᱚ? ᱦᱮᱸ᱾ ᱚᱦᱚ᱾ ᱢᱟᱱᱮ ᱥᱮᱸᱫᱽᱨᱟ ᱠᱟᱨᱠᱟ ᱨᱮ ᱠᱩᱞᱟᱹᱭ ᱢᱟᱨᱟᱜ ᱮ ᱜᱚᱡ ᱠᱚᱣᱟ᱾ ᱦᱮᱸ᱾ ᱮᱠᱞᱟ ᱫᱚ ᱵᱟᱭ ᱡᱚᱢ ᱠᱚᱣᱟ, ᱟᱵᱚ ᱢᱟᱹᱱᱢᱤ ᱫᱚᱭ ᱦᱟᱹᱴᱤᱧ ᱟᱠᱚ ᱜᱮᱭᱟ᱾ ᱟᱪᱪᱷᱟ᱾ ᱟᱪᱪᱷᱟ, ᱥᱟᱹᱞ ᱥᱟᱨᱟᱢ ᱠᱚᱠᱚ ᱜᱚᱡ ᱠᱚᱣᱟ᱾ ᱦᱮᱸ᱾ ᱩᱱᱤᱭᱟᱜ ᱵᱷᱟᱜᱽ ᱫᱚ ᱜᱚᱜ ᱠᱟᱛᱮ ᱚᱲᱟᱜ ᱠᱚ ᱥᱮᱴᱮᱨ ᱛᱟᱨᱟ ᱠᱟᱜᱼᱟ᱾ ᱩᱱᱤ ᱥᱮᱛᱟ ᱦᱟᱸᱜ᱾ ᱩᱱᱤᱭᱟᱜ ᱧᱩᱛᱩᱢ ᱫᱚ ᱟᱹᱛᱩ ᱵᱟᱦᱮᱨ ᱨᱮ ᱱᱚᱣᱟ ᱥᱟᱹᱨᱤ ᱥᱚᱨᱦᱟᱭ ᱠᱚᱨᱮ ᱵᱚᱱ ᱢᱮᱱ ᱧᱚᱜᱟ᱾ ᱮᱱᱠᱷᱟᱱ ᱫᱚ ᱟᱹᱰᱤ ᱧᱩᱛᱩᱢᱟᱱ ᱦᱚᱲ ᱠᱟᱱᱟᱭ᱾ ᱟᱹᱰᱤ ᱧᱩᱛᱩᱢᱟᱱ ᱦᱚᱲ ᱠᱟᱱᱟᱭ᱾ ᱴᱷᱤᱠᱟᱹ ᱠᱮᱜ ᱟᱹᱧ᱾ ᱟᱹᱰᱤ ᱧᱩᱛᱩᱢᱟᱱ᱾ ᱥᱟᱹᱨᱤ ᱥᱚᱨᱦᱟᱭ ᱠᱚᱨᱮ ᱩᱱᱤᱭᱟᱜ ᱧᱩᱛᱩᱢ ᱫᱚ ᱟᱫᱚ ᱢᱩᱬ ᱧᱩᱛᱩᱢ ᱵᱚᱱ ᱢᱮᱱᱟ᱾ ᱢᱩᱬ ᱧᱩᱛᱩᱢ ᱵᱚᱱ ᱢᱮᱱᱟ᱾ ᱡᱟᱛᱨᱟ ᱯᱟᱹᱴᱤ ᱵᱟᱹᱨᱤᱜᱟᱰᱟ, ᱟᱹᱵᱤᱱᱟᱜ ᱥᱴᱮᱡᱽ ᱵᱤᱱ ᱧᱟᱢᱮᱫᱟ᱾ ᱟᱫᱚ ᱩᱱᱤ ᱫᱚ ᱚᱱᱠᱟᱱ ᱧᱩᱛᱩᱢᱟᱱ ᱥᱮᱛᱟᱭ ᱛᱟᱦᱮᱸ ᱠᱟᱱᱟ᱾ ᱦᱮᱸ᱾ ᱵᱟᱯᱞᱟ ᱵᱟᱦᱟ ᱨᱮᱭᱟᱜ ᱡᱚᱛᱚᱣᱟᱜ ᱨᱟᱡᱽᱱᱤᱛᱤ ᱩᱱᱤ ᱜᱮ ᱠᱚᱨᱟᱣ ᱞᱮᱫ ᱛᱟᱠᱚᱣᱟᱭ᱾ ᱢᱟᱱᱮ ᱟᱠᱚ ᱥᱮᱛᱟ ᱥᱚᱢᱟᱡᱽ ᱨᱮᱭᱟᱜ? ᱦᱮᱸ᱾ ᱪᱮᱫ ᱞᱮᱠᱟᱭ ᱛᱚᱞ ᱞᱮᱫᱼᱟ? ᱢᱮᱱᱮᱫᱼᱟ, ᱟᱵᱚ ᱢᱟ ᱵᱟᱹᱵᱩ ᱱᱚᱜᱼᱚ ᱱᱚᱝᱠᱟ ᱧᱟᱢ ᱪᱟᱞ ᱠᱷᱚᱨᱚᱪ᱾ ᱦᱚᱸ᱾ ᱢᱮᱱᱮᱫᱼᱟ, ᱵᱟᱯᱞᱟᱜ ᱨᱮᱦᱚᱸ ᱯᱮ ᱵᱚᱪᱷᱚᱨ ᱫᱤᱱ ᱨᱮ ᱢᱤᱫ ᱪᱟᱸᱫᱚ ᱜᱮᱯᱮ ᱵᱟᱯᱞᱟ ᱫᱟᱲᱮᱭᱟᱜᱼᱟ᱾ ᱢᱤᱫ ᱪᱟᱸᱫᱚ? ᱦᱮᱸ᱾ ᱚᱠᱟ ᱪᱟᱸᱫᱚ ᱟᱫᱚ ᱠᱚ ᱵᱟᱯᱞᱟᱜᱼᱟ? ᱩᱱᱠᱩ ᱫᱚ ᱵᱷᱟᱫᱚᱨ ᱵᱚᱸᱜᱟ᱾ ᱚᱦᱚ᱾ ᱟᱪᱪᱷᱟ, ᱱᱮᱥ ᱪᱟᱞᱟᱣᱮᱱ ᱵᱷᱟᱫᱚᱨ ᱡᱚᱦᱚᱜ ᱜᱮ ᱛᱟᱭ ᱛᱚᱵᱮᱧ ᱧᱮᱞ ᱞᱮᱫ ᱠᱚ, ᱠᱷᱩᱵ ᱥᱟᱸᱜᱮ ᱛᱟᱞᱟᱝ ᱠᱚ ᱡᱚᱴᱟᱣ ᱟᱠᱟᱱᱟ ᱥᱮᱛᱟ᱾ ᱟᱪᱪᱷᱟ᱾ ᱠᱩᱲᱤ ᱥᱮᱛᱟ ᱠᱚ, ᱠᱚᱲᱟ ᱥᱮᱛᱟ ᱠᱚ, ᱠᱷᱟᱹᱞᱤ ᱠᱚ ᱫᱟᱹᱲ ᱤᱫᱤᱭᱮᱫᱼᱟ ᱠᱚ, ᱠᱷᱩᱧᱪᱩᱲ ᱤᱫᱤᱭᱮᱫᱼᱟ ᱠᱚ ᱨᱟᱹᱥᱠᱟᱹ ᱛᱮ ᱯᱟᱞᱮ᱾ ᱦᱮᱸ᱾ ᱩᱱᱠᱩ ᱫᱚ ᱵᱷᱚᱡᱤ ᱡᱚᱢ ᱵᱟᱝ ᱫᱚᱠᱚ ᱥᱮᱱᱚᱜ ᱠᱟᱱᱟ, ᱵᱟᱯᱞᱟᱜ ᱠᱟᱱ ᱫᱚᱠᱚ᱾ ᱵᱷᱟᱫᱚᱨ ᱵᱚᱸᱜᱟ ᱢᱟ ᱡᱚᱱᱚᱲᱟ ᱵᱤᱞᱤᱜᱼᱟ᱾ ᱩᱱ ᱡᱚᱠᱷᱟ ᱟᱠᱚ ᱠᱚ ᱵᱟᱯᱞᱟᱜᱼᱟ᱾ ᱩᱱ ᱡᱚᱠᱷᱟ ᱛᱟᱭᱚᱢ ᱵᱷᱟᱹᱭ ᱢᱤᱫ ᱫᱤᱱ ᱟᱵᱚ ᱞᱮᱠᱟ ᱱᱚᱰᱮ ᱛᱮᱦᱮᱧ ᱵᱚᱱ ᱦᱮᱡ ᱟᱠᱟᱱ ᱞᱮᱠᱟ ᱱᱟᱣᱟ ᱡᱟᱭᱜᱟᱭ ᱪᱟᱞᱟᱣ ᱟᱠᱟᱱᱟ᱾ ᱩᱱᱤ ᱥᱮᱛᱟ? ᱦᱳᱭ, ᱱᱮᱛᱟ ᱱᱟᱦᱟᱜ ᱡᱟᱦᱟᱸ᱾ ᱪᱟᱞᱟᱣ ᱟᱠᱟᱱ ᱠᱷᱟᱱᱮ ᱢᱮᱛᱟ ᱠᱟᱱᱟ, "ᱟᱪᱪᱷᱟ, ᱵᱟᱹᱵᱩ ᱠᱚᱲᱟ, ᱚᱯᱥᱚᱨᱚᱜ ᱫᱚ ᱤᱱᱟᱹ ᱠᱟᱸᱛ ᱫᱟᱱᱟᱝ ᱥᱮᱫ ᱪᱟᱞᱟᱜ ᱵᱤᱱ" ᱠᱚ ᱢᱮᱛᱟᱭ ᱠᱟᱱᱟ᱾ ᱚᱱᱠᱟ ᱠᱚ ᱞᱟᱹᱭᱟᱭ ᱦᱳᱭ, ᱠᱟᱱᱟ᱾ ᱨᱟᱪᱟ ᱛᱮ ᱱᱟᱦᱟᱜ᱾ ᱱᱟᱣᱟ ᱦᱚᱲ ᱫᱚ᱾ ᱦᱮᱸ᱾ ᱞᱟᱹᱭᱟᱢ ᱠᱟᱹᱱᱟᱹᱧ, ᱵᱟᱝ ᱫᱚ ᱥᱮᱛᱟ ᱢᱟ ᱥᱮᱫᱟᱭ ᱜᱟᱰᱟ ᱛᱟᱞᱟ ᱨᱮᱠᱚ ᱵᱤᱪᱟᱹᱨ ᱞᱮᱫ ᱛᱮ ᱫᱟᱜ ᱮ ᱩᱱᱟᱹᱜ ᱮ ᱧᱩ ᱛᱟᱨᱟ ᱞᱮᱫ᱾ ᱦᱮᱸ᱾ ᱠᱷᱟᱹᱞᱤ ᱨᱟᱪᱟ ᱠᱮᱜᱼᱟᱭ, ᱨᱟᱪᱟ ᱠᱮᱜᱼᱟᱭ, ᱵᱟᱪᱟ ᱠᱟᱸᱛ ᱫᱚ ᱫᱟᱥᱠᱟᱣ ᱟᱫᱮᱭᱟ ᱪᱮ᱾ ᱰᱟᱸᱰᱟ ᱠᱷᱚᱱ ᱱᱟᱛᱮ ᱫᱚᱭ ᱯᱚᱴᱚᱡ ᱮᱱᱟ, ᱵᱟᱨᱭᱟ ᱡᱟᱸᱜᱟ ᱛᱮᱜᱮ ᱛᱟᱭᱚᱢ ᱫᱚᱭ ᱯᱟᱭᱲᱮᱞᱟ᱾ ᱟᱵᱚ ᱯᱟᱴᱯᱩᱨ ᱞᱮᱸᱰᱨᱟ ᱦᱟᱲᱟᱢ ᱞᱮᱠᱟ ᱯᱟᱪᱮ᱾ ᱦᱮᱸ᱾ ᱟᱹᱰᱤ ᱫᱤᱱᱮ ᱡᱚᱠᱷᱚᱢᱮᱱᱟ᱾ ᱡᱚᱠᱷᱚᱢᱮᱱ ᱠᱷᱟᱱᱮ ᱡᱚᱛᱚ ᱱᱮᱛᱟ ᱠᱚ ᱡᱟᱣᱨᱟᱭᱮᱱᱟ᱾ ᱩᱱ ᱡᱚᱠᱷᱟ ᱤᱧ ᱵᱟᱹᱦᱩ ᱦᱚᱸᱭ ᱪᱟᱞᱟᱣ ᱞᱮᱱᱟ᱾ ᱟᱪᱪᱷᱟ᱾ ᱡᱟᱦᱟᱱᱟᱜ ᱥᱮᱛᱟ ᱵᱟᱹᱦᱩᱧ ᱟᱹᱜᱩ ᱞᱮᱫᱮᱭᱟ, ᱦᱮᱸ, ᱦᱮᱸ᱾ ᱩᱱᱤ ᱦᱚᱸᱭ ᱞᱟᱹᱭᱟ, "ᱤᱧ ᱦᱚᱸᱧ ᱪᱟᱞᱟᱣ ᱞᱮᱱᱟ ᱩᱱ ᱡᱚᱠᱷᱟ᱾" ᱟᱪᱪᱷᱟ᱾ ᱢᱮᱱᱮᱫᱼᱟᱭ, "ᱵᱟᱹᱵᱩ, ᱱᱚᱜᱼᱚ ᱱᱚᱝᱠᱟ ᱯᱮ ᱧᱮᱞᱤᱧ ᱠᱟᱱ ᱜᱮᱭᱟ᱾ ᱦᱮᱸ᱾ ᱡᱟᱦᱟᱸ ᱡᱟᱦᱟᱸ ᱨᱟᱭ ᱠᱚᱧ ᱵᱮᱱᱟᱣ ᱟᱠᱟᱫ, ᱡᱩᱫᱤ ᱯᱮ ᱥᱟᱹᱨᱤᱭᱟᱜ ᱨᱮᱦᱚᱸ ᱴᱷᱤᱠ ᱜᱮᱭᱟ ᱟᱨ ᱵᱟᱯᱮ ᱥᱟᱹᱨᱤᱭᱟᱜ ᱨᱮᱦᱚᱸ ᱴᱷᱤᱠ ᱜᱮᱭᱟ᱾ ᱤᱧ ᱢᱟ ᱱᱟᱦᱟᱜ ᱟᱹᱰᱤ ᱫᱤᱱ ᱢᱟ ᱵᱟᱹᱧ ᱛᱟᱦᱮᱱᱟ᱾ ᱛᱚ ᱤᱧ ᱞᱮᱠᱟ ᱵᱷᱩᱞ ᱫᱚ ᱟᱞᱚᱯᱮ ᱠᱟᱹᱢᱤᱭᱟ", ᱢᱮᱛᱟ ᱠᱚ ᱠᱟᱱᱟ᱾ ᱩᱱᱠᱩ ᱟᱡ ᱠᱤᱱ ᱯᱚᱨᱡᱟ ᱠᱚᱭ ᱞᱟᱹᱭ ᱟᱠᱚ ᱠᱟᱱᱟ᱾ ᱦᱳᱭ, ᱟᱠᱚᱨᱮᱱ ᱯᱟᱹᱴᱤ ᱠᱚ ᱱᱟᱦᱟᱜ, ᱡᱟᱦᱟᱸ ᱱᱚᱝᱠᱟ ᱫᱤᱥᱩᱣᱟᱹ ᱱᱟᱦᱟᱜ᱾ ᱦᱮᱸ, ᱦᱮᱸ᱾ ᱢᱮᱱᱮᱫᱼᱟᱭ, "ᱤᱧ ᱞᱮᱠᱟ ᱱᱚᱣᱟ ᱵᱷᱩᱞ ᱟᱞᱚᱯᱮ ᱠᱟᱹᱢᱤᱭᱟ", ᱢᱮᱱᱮᱫᱼᱟᱭ᱾ ᱪᱮᱫ ᱵᱷᱩᱞ? ᱢᱮᱱᱮᱫᱼᱟᱭ, "ᱡᱟᱦᱟᱸ ᱛᱤᱥ ᱜᱮ ᱨᱟᱪᱟ ᱛᱮᱯᱮ ᱪᱟᱞᱟᱜ, ᱦᱮᱸ᱾ ᱠᱤ ᱵᱟᱝ ᱫᱷᱤᱨᱤ ᱫᱟᱱᱟᱝ, ᱦᱮᱸ᱾ ᱠᱤ ᱵᱟᱝ ᱫᱟᱨᱮ ᱫᱟᱱᱟᱝ, ᱦᱳᱭ᱾ ᱠᱤ ᱵᱟᱝ ᱯᱤᱸᱰᱟᱹ ᱫᱟᱱᱟᱝ, ᱠᱤ ᱵᱟᱝ ᱠᱟᱸᱛ ᱫᱟᱱᱟᱝ᱾ ᱚᱦᱚ᱾ ᱡᱟᱦᱟᱸ ᱛᱤᱥ ᱜᱮ ᱡᱩᱫᱤ ᱨᱟᱪᱟ ᱛᱮᱯᱮ ᱪᱟᱞᱟᱜᱼᱟ, ᱢᱤᱫᱴᱟᱝ ᱡᱟᱭᱜᱟ ᱫᱚ ᱱᱚᱝᱠᱟ ᱛᱩᱞ ᱧᱚᱜ ᱠᱟᱛᱮ ᱜᱮᱯᱮ ᱨᱟᱪᱟᱭᱟ᱾ ᱚᱱᱟ ᱫᱚ ᱪᱮᱫ ᱵᱟᱠᱷᱨᱟ? ᱵᱟᱭ ᱪᱟᱱᱥ ᱠᱟᱸᱛ ᱞᱟᱸᱫᱩᱲᱚᱜᱼᱟ᱾ ᱞᱟᱸᱫᱩᱲᱚᱜ ᱠᱷᱟᱱᱮ ᱰᱷᱟᱠᱟ ᱨᱩᱣᱟᱹᱲᱟ᱾ ᱦᱳᱭ᱾ ᱚ ᱦᱚ, ᱴᱷᱤᱠᱟᱹ ᱠᱮᱜᱼᱟᱹᱧ᱾ ᱡᱩᱫᱤ ᱫᱟᱨᱮ ᱛᱮᱱᱟᱜ ᱨᱩᱯ ᱟᱭ ᱠᱷᱟᱱ ᱚᱱᱟ ᱛᱮ ᱨᱮᱦᱚᱸᱭ ᱦᱟᱱᱛᱮ ᱛᱷᱤᱭᱟᱹ ᱥᱟᱦᱟᱭᱟ᱾ ᱦᱳᱭ, ᱢᱤᱫᱴᱟᱝ ᱡᱟᱭᱜᱟ ᱢᱟᱭ ᱨᱟᱠᱟᱵ ᱴᱷᱤᱠ ᱠᱟᱜ ᱜᱮ᱾ ᱵᱟᱝᱟ, ᱚᱱᱟ ᱫᱚ ᱴᱷᱤᱠ ᱠᱟᱭᱫᱟ ᱠᱟᱱ ᱜᱮᱭᱟ, ᱴᱷᱤᱠ ᱠᱟᱭᱫᱟ ᱠᱟᱱ ᱜᱮᱭᱟ᱾ ᱠᱩᱥᱤ ᱤᱭᱟᱹ ᱜᱤᱧ ᱯᱚᱥᱚᱸᱫᱟᱜ ᱛᱮᱧ ᱵᱩᱫᱷᱤ᱾ ᱭᱟ, ᱱᱤᱡᱚᱨ ᱵᱟᱧᱪᱟᱜ ᱞᱟᱹᱜᱤᱫ ᱫᱚᱢ ᱵᱩᱫᱷᱤ ᱜᱮᱭᱟ ᱭᱟ᱾ ᱦᱮᱸ᱾ ᱢᱮ ᱟᱡ ᱮ ᱵᱷᱩᱞ ᱠᱮᱜᱼᱟ ᱢᱮᱱᱛᱮ ᱡᱚᱛᱚ ᱦᱚᱲ ᱵᱟᱠᱷᱟᱱ ᱚᱱᱠᱟ ᱚᱱᱠᱟ ᱛᱮ ᱞᱟᱸᱫᱩᱲ ᱟᱠᱚᱣᱟ᱾ ᱠᱩᱲᱤ ᱞᱟᱜᱽᱬᱮ ᱞᱟᱝ ᱥᱮᱨᱮᱧ ᱧᱚᱜ ᱠᱮᱫᱟ᱾ ᱟᱪᱪᱷᱟ᱾ Hello, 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 ᱵᱩᱨᱩ ᱥᱚᱸᱜᱷᱟ ᱯᱚᱴᱚᱢ ᱠᱤᱭᱟᱹ ᱥᱚᱣᱟᱱᱟ ᱫᱚᱜᱚᱭ ᱫᱚᱜᱚᱭ᱾ ᱵᱩᱨᱩ ᱥᱚᱸᱜᱷᱟ ᱯᱚᱴᱚᱢ ᱠᱤᱭᱟᱹ ᱥᱚᱣᱟᱱᱟ ᱫᱚᱜᱚᱭ ᱫᱚᱜᱚᱭ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚᱭ ᱫᱚᱜᱚᱭ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚᱭ ᱠᱟᱱᱟ, ᱵᱟᱹᱦᱩ ᱫᱚ ᱩᱱᱟᱹᱜ ᱮᱢ ᱧᱟᱢ ᱫᱟᱲᱮᱭᱟᱠᱚ ᱠᱟᱱᱟ᱾ ᱵᱟᱲᱟᱭ ᱦᱚᱲ ᱫᱚᱢ ᱧᱟᱢ ᱠᱚᱜᱮᱭᱟ ᱡᱟᱦᱟᱱ ᱠᱚ᱾ ᱩᱛᱤ ᱥᱩᱛᱤ ᱫᱚ᱾ ᱦᱮᱸ᱾ ᱟᱪᱪᱷᱟ, ᱪᱮᱫ ᱠᱷᱟᱹᱛᱤᱨ ᱟᱢ ᱫᱚ ᱱᱩᱱᱟᱹᱜ ᱰᱷᱮᱨᱮᱢ ᱟᱹᱜᱩ ᱠᱮᱫ ᱠᱚᱣᱟ? ᱯᱩᱱᱭᱟᱹ ᱩᱛᱟᱹᱨ ᱫᱚ, ᱪᱮ ᱟᱨᱦᱚᱸᱢ ᱧᱟᱢ ᱠᱚᱜᱮᱭᱟ ᱪᱮᱢ ᱵᱷᱟᱜᱟᱣ ᱮᱱᱟ? ᱤᱧ ᱢᱟᱲᱟᱝ ᱡᱟᱦᱟᱸᱧ ᱟᱹᱜᱩ ᱞᱮᱫ ᱠᱚᱣᱟ, ᱞᱟᱹᱭᱟᱢ ᱠᱟᱹᱱᱟᱹᱧ, ᱜᱤᱫᱽᱨᱟᱹ ᱟᱭᱳ ᱫᱚ ᱵᱟᱠᱚ ᱜᱤᱫᱽᱨᱟᱹ ᱟᱭᱳ ᱞᱮᱱᱟ᱾ ᱚᱦᱚ᱾ ᱠᱷᱟᱹᱞᱤ ᱚᱱᱟ ᱠᱷᱟᱹᱛᱤᱨ ᱛᱮ ᱯᱚᱲᱚ ᱵᱟᱸᱫᱟ ᱠᱚᱧ ᱛᱚᱞᱟᱫ ᱠᱚᱣᱟ ᱰᱟᱸᱰᱟ ᱠᱚᱨᱮ᱾ ᱮᱱᱦᱚᱸ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱮᱱᱠᱷᱟᱱ ᱟᱨᱦᱚᱸ ᱪᱷᱩᱴᱠᱤ ᱟᱹᱜᱩ ᱢᱟᱢ ᱞᱟᱜᱟᱣ ᱠᱚᱜ ᱜᱮ᱾ ᱵᱚᱲᱦᱮᱜ ᱜᱮᱭᱟᱢ, ᱵᱟᱠᱷᱟᱱ ᱦᱚᱲ ᱠᱚ ᱟᱹᱲᱤᱥᱚᱜ ᱪᱚ ᱫᱚ᱾ ᱦᱮᱸ᱾ ᱟᱪᱪᱷᱟ, ᱮᱭᱟ, ᱚᱱᱟ ᱢᱟ ᱠᱟᱛᱷᱟ ᱜᱮ᱾ ᱦᱳᱭ᱾ ᱴᱟᱝᱠᱤ ᱨᱮ ᱡᱩᱫᱤ ᱜᱮᱥ ᱵᱟᱭ ᱛᱟᱦᱮᱱᱟ, ᱦᱮᱸ᱾ ᱪᱩᱞᱦᱟᱹ ᱛᱟᱞᱟᱝ ᱱᱟᱣᱟ ᱪᱩᱞᱦᱟᱹᱢ ᱟᱹᱜᱩᱭ ᱨᱮᱦᱚᱸ ᱚᱸᱰᱮ ᱫᱚ ᱥᱮᱸᱜᱮᱞ ᱫᱚ ᱵᱟᱭ ᱡᱩᱞᱩᱜᱼᱟ᱾ ᱵᱟᱭ ᱡᱩᱞᱩᱜᱼᱟ᱾ ᱵᱟᱭ ᱡᱩᱞᱩᱜ ᱵᱟᱠᱷᱟᱱ ᱫᱚ᱾ ᱟᱪᱪᱷᱟ, ᱟᱪᱪᱷᱟ᱾ ᱟᱫᱚ ᱯᱩᱱᱭᱟᱹ ᱟᱠᱟᱫ ᱠᱚᱣᱟᱢ, ᱵᱟᱪᱟ ᱠᱚ ᱱᱮᱭᱟᱣᱜ ᱠᱟᱱᱟ ᱭᱟ? ᱟᱞᱮ ᱫᱚ ᱵᱟᱠᱚ ᱱᱮᱭᱟᱣ ᱵᱟᱲᱟᱜ ᱛᱟᱞᱟᱝᱟ᱾ ᱵᱟᱠᱚ ᱛᱟᱯᱟᱢᱟ? ᱛᱟᱯᱟᱢ ᱱᱮᱭᱟᱣ ᱨᱚᱯᱚᱲ ᱪᱮᱫ ᱦᱚᱸ ᱵᱟᱹᱱᱩᱜ ᱛᱟᱠᱚᱣᱟ᱾ ᱟᱪᱪᱷᱟ, ᱠᱟᱹᱢᱤ ᱠᱚᱫᱚ ᱡᱚᱛᱚ ᱜᱮᱠᱚ ᱪᱷᱩᱴᱟᱹᱜᱼᱟ ᱪᱮ ᱟᱫᱚᱢ ᱫᱚ ᱵᱟᱝ? ᱡᱚᱛᱚ ᱜᱮ᱾ ᱡᱚᱛᱚ ᱠᱚ ᱪᱷᱩᱴᱟᱹᱜᱼᱟ? ᱵᱟᱹᱫᱽ ᱵᱟᱹᱭᱦᱟᱹᱲ ᱠᱟᱹᱢᱤ ᱡᱚᱛᱚ ᱜᱮᱠᱚ ᱪᱷᱩᱴᱟᱹᱜᱼᱟ᱾ ᱤᱧ ᱚᱠᱟ ᱞᱮᱠᱟᱱ ᱠᱤᱱᱤᱧ ᱧᱟᱢ ᱠᱮᱫ ᱠᱤᱱᱟ, ᱱᱤᱭᱟᱹ ᱦᱟᱹᱞᱤ ᱫᱷᱟᱨᱟ ᱜᱤᱧ ᱵᱟᱨᱭᱟ ᱟᱠᱟᱫ ᱠᱤᱱᱟ᱾ ᱦᱮᱸ᱾ ᱩᱛᱤ ᱥᱩᱛᱤᱭᱟ ᱠᱤᱱ ᱱᱮᱭᱟᱣᱟ, ᱩᱛᱤ ᱥᱩᱛᱤ ᱠᱤᱱ ᱛᱟᱯᱟᱢᱟ᱾ ᱟᱪᱪᱷᱟ᱾ ᱟᱹᱠᱤᱱ ᱟᱹᱠᱤᱱ ᱠᱤᱱ ᱛᱟᱯᱟᱢᱟ᱾ ᱟᱹᱭᱩᱵ ᱵᱟᱲᱮ ᱟᱹᱭᱩᱵᱚᱜ ᱢᱟ, ᱟᱹᱭᱩᱵ ᱠᱷᱟᱱ ᱫᱤᱱ ᱠᱤᱱ ᱛᱟᱯᱟᱢᱟ᱾ ᱦᱳᱭ, ᱟᱫᱚ ᱪᱮᱫ ᱠᱤᱱ ᱛᱟᱯᱟᱢᱟ ᱚᱱᱠᱟ? ᱪᱮᱫ ᱠᱷᱟᱹᱛᱤᱨ ᱠᱤᱱ ᱛᱟᱯᱟᱢᱟ? ᱭᱟ, ᱟᱹᱭᱩᱵ ᱫᱚ ᱚᱱᱟ ᱫᱟᱠᱟ ᱞᱩ ᱠᱤᱱ ᱨᱮᱯᱮᱡᱼᱟ᱾ ᱫᱟᱠᱟ ᱞᱩ? ᱦᱚᱸ, ᱟᱹᱭᱩᱵ ᱢᱟ ᱫᱤᱱ ᱞᱮ ᱟᱹᱬᱤᱡ ᱫᱟᱠᱟᱭᱟ᱾ ᱦᱮᱸ᱾ ᱮᱱᱠᱷᱟᱱ ᱫᱟᱠᱟ ᱞᱩ ᱠᱤᱱ ᱨᱮᱯᱮᱡᱼᱟ᱾ ᱟᱪᱪᱷᱟ, ᱟᱪᱪᱷᱟ᱾ ᱭᱟ, ᱵᱟᱨ ᱦᱚᱲ ᱢᱤᱫᱴᱟᱜ ᱠᱟᱹᱲᱪᱩ ᱫᱚ ᱠᱚᱢ ᱪᱤᱠᱤᱱ ᱢᱩᱥᱠᱤᱞᱚᱜ ᱠᱟᱱᱟ᱾ ᱦᱮᱸ᱾ ᱞᱟᱹᱭᱟᱢ ᱠᱟᱹᱱᱟᱹᱧ, ᱠᱟᱹᱲᱪᱩ ᱨᱮᱯᱮᱡ ᱛᱮ ᱚᱱᱟ ᱨᱚᱯᱷᱚᱞ ᱠᱟᱹᱲᱪᱩ ᱫᱚᱠᱤᱱ ᱞᱮᱪᱚ ᱯᱮᱪᱚ ᱪᱟᱵᱟ ᱠᱮᱜᱼᱟ᱾ ᱞᱮᱪᱚ ᱯᱮᱪᱚ ᱠᱮᱜᱼᱟ ᱠᱤᱱ᱾ ᱦᱚᱸ᱾ ᱦᱮᱸ, ᱥᱮᱫᱟᱭ ᱞᱮᱠᱟ ᱵᱚᱠᱟᱜ ᱛᱟᱱᱟᱜ ᱠᱷᱟᱱ ᱵᱟᱪᱟ ᱰᱷᱟᱹᱰᱢᱩ ᱠᱚ ᱥᱮᱫ ᱫᱚᱠᱤᱱ ᱨᱚᱪᱚᱫ ᱠᱮᱛᱟᱢᱟ᱾ ᱥᱟᱹᱨᱤ ᱜᱮ ᱫᱚᱭᱟ᱾ ᱟᱫᱚᱧ ᱢᱚᱱᱮ ᱠᱮᱜᱼᱟ, ᱚᱱᱟ ᱢᱮᱲᱦᱮᱫ ᱨᱮᱭᱟᱜ ᱤᱧ ᱵᱮᱱᱟᱣ ᱦᱚᱪᱚᱭᱟ᱾ ᱟᱨ ᱫᱚ ᱥᱮ ᱪᱚᱠᱲᱮ ᱵᱤᱱ᱾ ᱦᱳᱭ, ᱚᱱᱟ ᱢᱮᱲᱦᱮᱫ ᱨᱮᱭᱟᱜ ᱜᱮ ᱠᱚᱨᱟᱣ ᱟᱹᱠᱤᱱ ᱢᱮ ᱛᱟᱞᱟᱝ᱾